32:24 ᱠᱷᱚᱱᱟᱜ 29 ᱠᱟᱹᱞᱤ ᱵᱚᱱ ᱯᱟᱲᱦᱟᱣᱟ᱾ ᱡᱮᱱᱮᱥᱤᱥ ᱯᱩᱛᱷᱤ 32:24 ᱠᱷᱚᱱᱟᱜ 29 ᱠᱟᱹᱞᱤ᱾ ᱱᱚᱰᱮ ᱪᱮᱫ ᱯᱨᱚᱵᱷᱩ ᱡᱤᱥᱩ ᱢᱟᱹᱥᱤ ᱟᱵᱚ ᱥᱚᱸᱜᱮ ᱛᱮᱦᱮᱧ ᱜᱟᱞᱢᱟᱨᱟᱣ ᱮ ᱢᱮᱱ ᱡᱚᱝ ᱠᱟᱱᱟ? ᱡᱮᱱᱮᱥᱤᱥ ᱯᱩᱛᱷᱤ 32:24 ᱠᱟᱹᱞᱤ ᱠᱷᱚᱱᱟᱜ 29 ᱠᱟᱹᱞᱤ ᱟᱸᱡᱚᱢᱟᱵᱚᱱ᱾ ᱢᱮᱱᱮᱫ ᱠᱟᱱᱟᱭ, ᱟᱨ ᱡᱟᱠᱚᱵ ᱫᱚᱭ ᱛᱟᱭᱚᱢ ᱛᱟᱦᱮᱸᱭᱮᱱᱟ ᱟᱡ ᱮᱥᱠᱟᱨ ᱜᱮ, ᱟᱨ ᱢᱤᱫᱴᱮᱱ ᱦᱚᱲ ᱫᱚ ᱟᱹᱣᱨᱤ ᱟᱸᱜᱟ ᱢᱟᱨᱥᱟᱞᱚᱜ ᱦᱟᱹᱵᱤᱡ ᱩᱱᱤ ᱛᱩᱞᱩᱡ ᱮ ᱛᱟᱯᱟᱢᱮᱱᱟ᱾ ᱥᱚᱨᱮᱥ ᱢᱟ, ᱦᱟᱞᱮᱞᱩᱭᱟ᱾ ᱫᱩᱞᱟᱹᱲᱤᱭᱟᱹ ᱠᱚ ᱛᱤᱧ, ᱱᱚᱰᱮ ᱡᱟᱠᱚᱵ ᱵᱟᱵᱚᱫ ᱛᱮ ᱢᱮᱱᱮᱫ ᱠᱟᱱᱟ, ᱡᱮᱱᱮᱥᱤᱥ 32:24 ᱠᱟᱹᱞᱤ ᱨᱮ ᱢᱮᱱᱮᱫ ᱠᱟᱱᱟᱭ, ᱡᱟᱠᱚᱵ ᱫᱚᱭ ᱛᱟᱭᱚᱢ ᱛᱟᱦᱮᱸᱭᱮᱱᱟᱭ ᱟᱨ ᱢᱤᱫᱴᱮᱡ ᱦᱚᱲ ᱥᱚᱸᱜᱮ ᱪᱤᱠᱟᱹᱭᱮᱱᱟᱭ? ᱛᱟᱯᱟᱢᱮᱱᱟᱭ᱾ ᱵᱟᱰᱟᱭ ᱜᱮᱭᱟᱵᱚᱱ ᱪᱮᱫ ᱠᱚ ᱛᱟᱯᱟᱢᱚᱜᱼᱟ? ᱵᱟᱰᱟᱭ ᱵᱚᱱ ᱥᱮ ᱵᱟᱝ? ᱦᱤᱱᱫᱤ ᱨᱮ ᱢᱮᱱᱮᱫ ᱠᱟᱱᱟ ᱢᱟᱞᱭᱩᱫᱽ᱾ ᱦᱟᱞᱮᱞᱩᱭᱟ᱾ ᱭᱟᱠᱩᱵ ᱱᱮ ᱢᱟᱞᱭᱩᱫᱽ ᱠᱤᱭᱟ᱾ ᱦᱟᱞᱮᱞᱩᱭᱟ᱾ ᱥᱚᱨᱮᱥ ᱢᱟ, ᱛᱟᱯᱟᱢ ᱨᱮᱫᱚ ᱵᱟᱡᱟᱣ ᱦᱩᱭ ᱫᱟᱲᱮᱭᱟᱜᱼᱟ, ᱢᱮᱱᱠᱷᱟᱱ ᱱᱚᱥᱴᱚ ᱵᱟᱝ ᱦᱩᱭᱩᱜᱼᱟ᱾ ᱠᱟᱹᱴᱤᱡ ᱨᱮ ᱟᱹᱰᱤ ᱟᱸᱴ ᱞᱮ ᱛᱟᱯᱟᱢ ᱠᱟᱱ ᱛᱟᱦᱮᱸ ᱠᱟᱱᱟ ᱟᱞᱮ ᱦᱚᱸ᱾ ᱟᱯᱮ ᱛᱟᱯᱟᱢ ᱵᱟᱲᱟ ᱠᱟᱱᱟ ᱥᱮ ᱵᱟᱝ? ᱦᱟᱞᱮᱞᱩᱭᱟ᱾ ᱥᱚᱨᱮᱥ ᱢᱟ, ᱵᱟᱹᱵᱩ ᱠᱚᱲᱟ ᱠᱚ, ᱟᱯᱮ ᱯᱮ ᱛᱟᱯᱟᱢ ᱜᱮᱭᱟ? ᱛᱟᱯᱟᱢ ᱥᱮ ᱵᱟᱝ? ᱵᱟᱝ? ᱢᱚᱡᱽ ᱜᱤᱫᱽᱨᱟᱹ ᱠᱟᱱᱟ ᱯᱮ᱾ ᱦᱟᱞᱮᱞᱩᱭᱟ᱾ ᱢᱮᱱᱠᱷᱟᱱ ᱤᱧ ᱫᱤᱥᱟᱹᱭᱟ, ᱟᱞᱮ ᱦᱚᱸ ᱠᱟᱹᱴᱤᱡ ᱚᱠᱛᱮ ᱨᱮ ᱥᱟᱹᱨᱤᱜᱮ ᱱᱚᱣᱟ ᱛᱟᱯᱟᱢ ᱫᱚ ᱛᱟᱦᱮᱱ ᱜᱮᱭᱟ, ᱵᱟᱝ? ᱥᱚᱨᱮᱥ ᱢᱟ, ᱡᱟᱠᱚᱵ ᱦᱚᱸ ᱢᱮᱱᱮᱫ ᱠᱟᱱᱟ, ᱛᱟᱯᱟᱢ ᱫᱚ ᱚᱱᱠᱟᱱᱟᱜ ᱣᱟᱨᱰ ᱠᱟᱱᱟ, ᱚᱱᱠᱟᱱᱟᱜ ᱥᱚᱵᱫᱚ ᱠᱟᱱᱟ, ᱚᱠᱟ ᱫᱚᱭ ᱢᱮᱱᱮᱫ ᱠᱟᱱᱟ, ᱡᱤᱣᱤ ᱪᱟᱞᱟᱜ ᱱᱚᱥᱴᱚ ᱨᱮᱭᱟᱜ ᱫᱚ ᱵᱚᱛᱚᱨ ᱵᱟᱝ ᱛᱟᱦᱮᱱᱟ᱾ ᱦᱮᱸ, ᱛᱷᱚᱲᱟ ᱜᱟᱱᱮᱢ ᱵᱷᱤᱸᱫᱟᱹᱲ ᱞᱮᱱᱠᱷᱟᱡ, ᱚᱠᱟ ᱫᱚ ᱜᱩᱱᱴᱷᱤ ᱦᱚᱸ ᱯᱩᱴᱩᱨᱚᱜ ᱜᱮᱭᱟ, ᱥᱮ ᱵᱟᱝ? ᱵᱟᱡᱟᱜ ᱜᱮᱭᱟ᱾ ᱢᱮᱱᱠᱷᱟᱱ ᱛᱟᱯᱟᱢ ᱨᱮᱫᱚ ᱡᱤᱣᱤ ᱱᱚᱥᱴᱚ ᱨᱮᱭᱟᱜ ᱥᱚᱝᱠᱮᱛ ᱵᱟᱭ ᱮᱢ ᱮᱫᱟ᱾ ᱫᱩᱞᱟᱹᱲᱤᱭᱟᱹ ᱠᱚ, ᱥᱟᱹᱨᱤᱜᱮ ᱛᱮᱦᱮᱧ ᱡᱟᱠᱚᱵ ᱫᱚ ᱱᱩᱭ ᱦᱚᱲ ᱥᱚᱸᱜᱮ ᱛᱟᱯᱟᱢᱮᱱᱟ᱾ ᱟᱨ ᱛᱤᱨᱮ ᱛᱟᱯᱟᱢ ᱠᱟᱱ ᱚᱠᱛᱮ ᱨᱮ ᱱᱚᱰᱮ ᱵᱚᱱ ᱧᱮᱞ ᱠᱮᱭᱟ, ᱢᱮᱱᱮᱫ ᱠᱟᱱᱟᱭ, ᱤᱱᱟᱹᱜ ᱠᱤᱱ ᱛᱟᱯᱟᱢ ᱮᱱᱟ ᱡᱮ ᱥᱤᱢ ᱨᱟᱜ ᱟᱸᱜᱟ ᱢᱟᱨᱥᱟᱞᱚᱜ ᱞᱟᱹᱜᱤᱫᱚᱜ ᱠᱟᱱ ᱛᱟᱦᱮᱸ ᱠᱟᱱᱟ᱾ ᱦᱟᱞᱮᱞᱩᱭᱟ, ᱦᱟᱞᱮᱞᱩᱭᱟ᱾ ᱟᱫᱚᱭ ᱢᱮᱛᱟᱭ ᱠᱟᱱᱟ, "ᱢᱟ ᱟᱲᱟᱜᱤᱧ ᱢᱮ᱾" ᱟᱨ ᱚᱠᱚᱭ ᱥᱚᱸᱜᱮ ᱛᱟᱯᱟᱢ ᱠᱟᱱᱟ, ᱩᱱᱤ ᱫᱚ ᱥᱟᱫᱷᱟᱨᱚᱱ ᱦᱚᱲ ᱫᱚ ᱵᱟᱝ ᱠᱟᱱᱟ᱾ ᱥᱚᱨᱮᱥ ᱢᱟ, ᱵᱟᱰᱟᱭ ᱜᱮᱭᱟᱵᱚᱱ ᱚᱠᱚᱭ ᱥᱚᱸᱜᱮ ᱛᱟᱯᱟᱢ ᱮᱱᱟ? ᱤᱥᱚᱨ ᱥᱚᱸᱜᱮ ᱜᱮ, ᱤᱥᱚᱨ ᱨᱮᱱ ᱫᱩᱛ ᱥᱚᱸᱜᱮ᱾ ᱦᱟᱞᱮᱞᱩᱭᱟ᱾ ᱩᱱᱤ ᱥᱚᱸᱜᱮ ᱛᱟᱯᱟᱢ ᱠᱟᱱᱟ᱾ ᱛᱚ ᱫᱩᱞᱟᱹᱲᱤᱭᱟᱹ ᱠᱚ ᱛᱤᱱ ᱛᱤᱨᱮ ᱛᱟᱯᱟᱢ ᱠᱟᱱ ᱛᱟᱦᱮᱸ ᱠᱟᱱᱟ, ᱟᱸᱜᱟ ᱢᱟᱨᱥᱟᱞᱚᱜ ᱠᱟᱱ ᱛᱟᱦᱮᱸ ᱠᱟᱱᱟ, ᱢᱮᱱᱮᱫ ᱠᱟᱱᱟ, "ᱢᱟ ᱟᱲᱟᱜᱤᱧ ᱢᱮ, ᱟᱨ ᱵᱟᱠᱷᱟᱡ ᱢᱟᱨᱥᱟᱞᱚᱜᱼᱟ᱾" ᱟᱨ ᱢᱟᱨᱥᱟᱞ ᱦᱟᱹᱵᱤᱡ ᱛᱟᱦᱮᱸ ᱨᱮᱱᱟᱜ ᱢᱮᱱᱮᱫ ᱠᱟᱱᱟ ᱩᱱᱤᱭᱟᱜ ᱫᱚ ᱞᱮᱠ ᱵᱟᱝ ᱠᱟᱱᱟ, ᱩᱱᱤ ᱟᱨᱦᱚᱸᱭ ᱨᱩᱣᱟᱹᱲ ᱪᱟᱞᱟᱜᱼᱟ ᱢᱮᱱᱛᱮ᱾ ᱢᱮᱱᱠᱷᱟᱱ ᱡᱟᱠᱚᱵ ᱮ ᱢᱮᱱᱮᱫ ᱠᱟᱱᱟ, "ᱵᱟᱹᱧ ᱟᱲᱟᱜ ᱢᱮᱭᱟ᱾" ᱦᱟᱞᱮᱞᱩᱭᱟ᱾ ᱡᱟᱠᱚᱵ ᱪᱮᱫ ᱮ ᱢᱮᱱᱫᱟ? "ᱵᱟᱹᱧ ᱟᱲᱟᱜ ᱢᱮᱭᱟ, ᱛᱤᱱ ᱦᱟᱹᱵᱤᱡ ᱵᱷᱚᱨ ᱵᱟᱢ ᱤᱢᱟᱹᱧᱟ," ᱢᱮᱱᱮᱫ ᱠᱟᱱᱟ, "ᱩᱱ ᱦᱟᱹᱵᱤᱡ ᱵᱟᱹᱧ ᱟᱲᱟᱜ ᱢᱮᱭᱟ᱾" ᱟᱨ ᱩᱱ ᱚᱠᱛᱮ ᱨᱮ ᱚᱱᱟ ᱛᱟᱯᱟᱢ ᱡᱚᱠᱷᱮᱡ ᱨᱮᱜᱮ ᱛᱷᱚᱲᱟ ᱜᱟᱱ ᱡᱟᱠᱚᱵ ᱫᱚᱭ ᱵᱟᱡᱟᱣ ᱮᱱᱟ, ᱮᱱᱛᱮ ᱵᱟᱭ ᱟᱲᱟᱜ ᱟᱫᱮᱭᱟ᱾ ᱚᱱᱟ ᱤᱭᱟᱹᱛᱮ ᱩᱱᱤᱭᱮ ᱛᱷᱚᱲᱟᱭ ᱠᱚᱠᱷᱟ ᱠᱮᱫᱮᱭᱟ, ᱵᱟᱠᱚ ᱢᱮᱱᱟ? ᱦᱟᱞᱮᱞᱩᱭᱟ᱾ ᱥᱟᱹᱨᱤ ᱢᱟ ᱫᱩᱞᱟᱹᱲᱤᱭᱟᱹ ᱠᱚ ᱢᱮᱛᱟᱭ ᱠᱟᱱᱟ, "ᱟᱢᱟᱜ ᱫᱚ ᱪᱮᱫ ᱧᱩᱛᱩᱢ ᱠᱟᱱ ᱛᱟᱢᱟ?" ᱟᱫᱚᱭ ᱢᱮᱛᱟᱭ ᱠᱟᱱᱟ, "ᱤᱧᱟᱹᱜ ᱧᱩᱛᱩᱢ ᱫᱚ ᱡᱟᱠᱚᱵ ᱠᱟᱱ ᱛᱤᱧᱟᱹ᱾" ᱟᱫᱚᱭ ᱢᱮᱛᱟᱭ ᱠᱟᱱᱟ, "ᱟᱢᱟᱜ ᱧᱩᱛᱩᱢ ᱫᱚ ᱡᱟᱠᱚᱵ ᱫᱚ ᱵᱟᱝ, ᱟᱢᱟᱜ ᱧᱩᱛᱩᱢ ᱫᱚ ᱛᱮᱦᱮᱧ ᱠᱷᱚᱱᱟᱜ ᱤᱥᱨᱟᱭᱮᱞ ᱦᱩᱭᱩᱜᱼᱟ᱾ ᱮᱱᱛᱮ ᱟᱢ ᱫᱚ ᱞᱟᱹᱲᱦᱟᱹᱭ ᱠᱟᱛᱮ ᱵᱷᱚᱨᱮᱢ ᱦᱟᱛᱟᱣ ᱠᱟᱫᱟ᱾" ᱥᱟᱹᱨᱤ ᱥᱟᱹᱨᱤ ᱢᱟ ᱫᱩᱞᱟᱹᱲᱤᱭᱟᱹ ᱠᱚ, ᱛᱮᱦᱮᱧ ᱯᱨᱚᱵᱷᱩ ᱫᱚ ᱚᱱᱠᱟᱱ ᱦᱚᱲ ᱵᱷᱚᱨ ᱵᱟᱭ ᱮᱢᱟ ᱵᱚᱱᱟ᱾ ᱛᱮᱦᱮᱧ ᱟᱯᱮ ᱛᱟᱞᱟᱨᱮ ᱚᱠᱟ ᱜᱟᱞᱢᱟᱨᱟᱣ ᱤᱧ ᱢᱮᱱ ᱡᱚᱝ ᱠᱟᱱᱟ, ᱤᱥᱥᱚᱨ ᱫᱚ ᱚᱠᱟ ᱞᱮᱠᱟᱱ ᱦᱚᱲ ᱵᱷᱚᱨᱮ ᱮᱢᱟ ᱠᱚ ᱠᱟᱱᱟ᱾ ᱦᱟᱞᱮᱞᱩᱭᱟ᱾ परमेश्वर किस तरह के व्यक्तियों को, मनुष्यों को, विश्वासियों को आशीषित करता है। ᱚᱠᱟ ᱞᱮᱠᱟᱱ ᱦᱚᱲ ᱤᱥᱥᱚᱨ ᱫᱚ ᱵᱷᱚᱨᱮ ᱮᱢᱟ ᱠᱚ ᱠᱟᱱᱟ? ᱢᱮᱱᱮᱫ ᱠᱟᱱᱟ, ᱡᱟᱠᱚᱵ ᱫᱚᱭ ᱢᱮᱱ ᱠᱮᱫᱟ, "ᱛᱤᱱ ᱦᱟᱹᱵᱤᱡ ᱵᱷᱚᱨ ᱵᱟᱢ ᱤᱢᱟᱹᱧᱟ, ᱩᱱ ᱦᱟᱹᱵᱤᱡ ᱟᱢᱟᱜ ᱡᱟᱸᱜᱟ ᱦᱟᱹᱲᱩᱵ ᱠᱷᱚᱡ ᱵᱟᱹᱧ ᱟᱲᱟᱜᱟ᱾" ᱦᱟᱞᱮᱞᱩᱭᱟ᱾ ᱚᱱᱟ ᱛᱮᱜᱮ ᱛᱤᱱᱟᱹᱜ ᱢᱟᱨᱟᱝ ᱵᱷᱚᱨᱮ ᱧᱟᱢ ᱠᱮᱫᱟ᱾ ᱢᱮᱱᱮᱫ ᱠᱟᱱᱟ, ᱡᱟᱠᱚᱵ ᱫᱚ ᱵᱟᱝ, ᱤᱥᱨᱟᱭᱮᱞ ᱦᱩᱭᱩᱜ ᱛᱟᱢᱟ᱾ ᱟᱨ ᱛᱮᱦᱮᱧ ᱟᱵᱚᱨᱮᱱ ᱤᱥᱥᱚᱨ ᱤᱥᱨᱟᱭᱮᱞ ᱠᱚᱨᱮᱱ ᱤᱥᱥᱚᱨ ᱢᱮᱱ ᱠᱟᱛᱮ ᱵᱚᱱ ᱵᱟᱰᱟᱭ ᱜᱮᱭᱟ᱾ ᱦᱟᱞᱮᱞᱩᱭᱟ᱾ ᱫᱮᱞᱟ ᱡᱟᱠᱚᱵ ᱞᱟᱹᱜᱤᱫ ᱛᱤ ᱵᱚᱱ ᱛᱷᱟᱭᱚᱭᱟ᱾ ᱫᱮᱞᱟ ᱵᱚᱱ ᱛᱷᱟᱭᱚᱭᱟ᱾ ᱦᱟᱞᱮᱞᱩᱭᱟ᱾ ᱟᱵᱚ ᱫᱚ ᱡᱟᱠᱚᱵ ᱞᱮᱠᱟ ᱛᱮᱦᱮᱧ ᱦᱩᱭᱩᱜ ᱡᱟᱹᱨᱩᱲ ᱛᱟᱵᱚᱱᱟ᱾ नहीं, जब तक मुझे आशीष नहीं मिलेगा, जब तक मेरा प्रार्थना सुना उत्तर नहीं मिलेगा, हम रुकने वालों में से नहीं हैं। हालेलुया। हम लोग ᱢᱤᱫ ᱫᱚᱢ ᱟᱵᱚ ᱫᱚᱵᱚᱱ ᱠᱚᱭ ᱫᱟ, ᱢᱤᱫ ᱫᱚᱢ ᱵᱚᱱ ᱠᱚᱭᱮᱫ ᱠᱟᱱᱟ, ᱟᱨᱚ ᱢᱮᱱᱫᱟ, "ᱦᱚᱸ, ᱵᱷᱟᱵᱽᱱᱟᱜ ᱠᱟᱱᱟ ᱵᱚᱱ, ᱵᱟᱝ ᱦᱩᱭᱩᱜ ᱠᱟᱱ ᱛᱤᱧᱟᱹ, ᱵᱟᱝ ᱯᱩᱨᱟᱹᱜ ᱠᱟᱱ ᱛᱤᱧᱟᱹ᱾" ᱢᱤᱫ ᱫᱚᱢ ᱠᱩᱨᱩᱢᱩᱴᱩ ᱵᱟᱝ ᱦᱩᱭᱩᱜ ᱠᱟᱱᱟ, ᱟᱲᱟᱜ ᱜᱤᱰᱤ ᱠᱟᱱᱟ ᱵᱚᱱ, ᱵᱟᱝ᱾ ᱯᱨᱚᱵᱷᱩ ᱚᱱᱠᱟᱛᱮ ᱵᱷᱚᱨ ᱵᱟᱭ ᱮᱢᱚᱜᱼᱟ᱾ ᱢᱮᱱᱮᱫ ᱠᱟᱱᱟ, ᱵᱟᱨ ᱵᱟᱨ, ᱵᱟᱨ ᱵᱟᱨ᱾ ᱠᱟᱢᱟᱨ ᱵᱚᱱ ᱧᱮᱞ ᱠᱟᱜ ᱠᱚᱣᱟ ᱥᱮ ᱵᱟᱝ? ᱱᱚᱰᱮ ᱢᱮᱱᱟᱜ ᱵᱚᱱᱟ ᱥᱮ ᱡᱟᱦᱟᱸᱭ ᱠᱟᱢᱟᱨ? ᱟᱞᱚᱯᱮ ᱟᱥᱠᱮᱛᱚᱜᱼᱟ, ᱦᱮᱸ? ᱦᱟᱞᱮᱞᱩᱭᱟ᱾ ᱥᱟᱹᱨᱤ ᱥᱟᱹᱨᱤ ᱢᱟ᱾ ᱩᱱᱠᱩ ᱠᱟᱹᱢᱤ ᱡᱚᱠᱷᱚᱱ ᱯᱮ ᱧᱮᱞ ᱠᱟᱜ ᱠᱚᱣᱟ, ᱛᱤᱱᱟᱹᱜ ᱫᱷᱚᱢ ᱠᱚ ᱠᱚᱴᱮᱡᱟ, ᱵᱟᱝ? ᱠᱚᱴᱮᱡ ᱠᱚ ᱥᱮ ᱵᱟᱝ? ᱢᱤᱫ ᱫᱷᱟᱣ ᱠᱚᱴᱮᱡ ᱠᱷᱟᱱ ᱢᱮᱱᱟ, "ᱦᱮᱸ, ᱱᱚᱣᱟ ᱢᱮᱲᱦᱮᱫ ᱫᱚ ᱵᱟᱝ ᱡᱩᱛᱩᱜ ᱠᱟᱱᱟ, ᱵᱟᱹᱜᱤᱭᱟᱜ ᱞᱟᱹᱜᱤᱫ᱾" ᱦᱩᱭᱩᱜᱼᱟ? ᱦᱩᱭᱩᱜᱼᱟ? ᱵᱟᱝ ᱦᱩᱭᱩᱜᱼᱟ᱾ ᱦᱟᱞᱮᱞᱩᱭᱟ᱾ ᱟᱹᱰᱤ ᱢᱚᱡᱽ ᱤᱧ ᱧᱮᱞ ᱠᱚᱣᱟ ᱚᱱᱟ ᱠᱟᱹᱢᱤ ᱡᱚᱠᱷᱚᱱ ᱩᱱᱠᱩ᱾ ᱛᱚ ᱫᱩᱞᱟᱹᱲᱤᱭᱟᱹ ᱠᱚ, ᱚᱱᱠᱟ ᱜᱮ ᱯᱨᱚᱵᱷᱩ ᱦᱚᱸᱭ ᱠᱷᱚᱡᱽ ᱠᱟᱱᱟ᱾ ᱚᱱᱠᱟᱱ ᱦᱚᱲ ᱜᱮ ᱵᱷᱚᱨ ᱟᱵᱚᱱᱟ, ᱚᱠᱚᱭ ᱫᱚ ᱵᱟᱵᱚᱱ ᱞᱟᱸᱜᱟᱜᱼᱟ, ᱵᱟᱵᱚᱱ ᱟᱥᱠᱮᱛᱚᱜᱼᱟ᱾ ᱱᱩᱭ ᱡᱟᱠᱚᱵ ᱮ ᱢᱮᱱ ᱠᱮᱫᱟ, "ᱛᱤᱱ ᱦᱟᱹᱵᱤᱡ ᱵᱷᱚᱨ ᱵᱟᱢ ᱤᱢᱟᱹᱧᱟ, ᱩᱱ ᱦᱟᱹᱵᱤᱡ ᱪᱷᱳᱲᱱᱮ ᱣᱟᱞᱟ ᱱᱟᱦᱤ᱾" ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱩᱞᱟᱹᱲᱤᱭᱟᱹ ᱠᱚ, ᱱᱚᱣᱟ ᱛᱟᱯᱟᱢ ᱵᱟᱵᱚᱫ ᱛᱮ ᱮᱯᱷᱮᱥᱤ 6:12 ᱨᱮᱦᱚᱸ ᱱᱚᱣᱟᱭ ᱢᱮᱱᱮᱫ ᱠᱟᱱᱟ, ᱟᱯᱮᱭᱟᱜ ᱮᱱᱛᱮ ᱢᱮᱱᱫᱟ ᱟᱵᱚᱣᱟᱜ ᱛᱟᱯᱟᱢ ᱫᱚ ᱢᱮᱱᱮᱫ ᱠᱟᱱᱟ ᱦᱚᱲᱢᱚ ᱟᱨ ᱢᱟᱭᱟᱢ ᱥᱚᱸᱜᱮ ᱫᱚ ᱵᱟᱝ ᱠᱟᱱᱟ᱾ ᱦᱟᱞᱮᱞᱩᱭᱟ᱾ ᱡᱟᱠᱚᱵ ᱫᱚ ᱱᱩᱭ ᱤᱥᱚᱨ ᱵᱟᱵᱟ ᱥᱚᱸᱜᱮ ᱛᱟᱯᱟᱢ ᱫᱟ, ᱢᱮᱱᱠᱷᱟᱱ ᱱᱚᱰᱮ ᱢᱮᱱᱫᱟ ᱟᱵᱚᱣᱟᱜ ᱛᱟᱯᱟᱢ ᱫᱚ ᱢᱮᱱᱮᱫ ᱠᱟᱱᱟ ᱡᱤᱞ ᱟᱨ ᱢᱟᱭᱟᱢ ᱛᱮᱫᱚ ᱵᱟᱝ ᱠᱟᱱᱟ᱾ ᱟᱵᱚᱣᱟᱜ ᱛᱟᱯᱟᱢ ᱫᱚ ᱩᱱᱠᱩ ᱵᱟᱜᱟᱞ ᱨᱮᱱ ᱚᱲᱟᱜ ᱠᱚ ᱥᱚᱸᱜᱮ ᱨᱮᱱ ᱛᱩᱞᱩᱡ ᱫᱚ ᱵᱟᱝ ᱠᱟᱱᱟ᱾ ᱟᱵᱚᱣᱟᱜ ᱛᱟᱯᱟᱢ ᱫᱚ ᱢᱤᱢᱤᱫ ᱵᱚᱭᱦᱟ ᱢᱤᱥᱨᱟ ᱚᱠᱚᱭ ᱫᱚᱵᱚᱱ ᱧᱮᱞ ᱧᱟᱢᱮᱫ ᱠᱚ ᱩᱱᱠᱩ ᱥᱚᱸᱜᱮ ᱫᱚ ᱵᱟᱝ ᱠᱟᱱᱟ᱾ ᱢᱮᱱᱮᱫ ᱠᱟᱱᱟᱭ ᱟᱵᱚᱣᱟᱜ ᱛᱟᱯᱟᱢ ᱫᱚ ᱠᱟᱱᱟ ᱪᱚᱴ ᱨᱮ ᱢᱮᱱᱟᱜ ᱠᱚ᱾ ᱦᱟᱞᱮᱞᱩᱭᱟ᱾ ᱟᱹᱭᱫᱟᱹᱨᱤᱭᱟᱱ ᱠᱚ, ᱪᱟᱞᱟᱣ ᱵᱟᱱᱟᱣ ᱠᱚ, ᱯᱨᱚᱫᱷᱟᱱ ᱠᱚ ᱪᱚᱴ ᱨᱮ ᱢᱮᱱᱟᱜ ᱠᱚᱣᱟ᱾ ᱚᱠᱟᱴᱟᱜ ᱪᱚᱴ ᱨᱮ? ᱢᱮᱱᱮᱫ ᱠᱟᱱᱟᱭ ᱟᱵᱚᱣᱟᱜ ᱥᱟᱥᱛᱨᱚ ᱯᱩᱛᱷᱤ ᱞᱟᱹᱭᱮᱫ ᱠᱟᱱᱟ ᱯᱮᱭᱟ ᱥᱮᱨᱢᱟ ᱢᱮᱱᱟᱜᱼᱟ᱾ ᱛᱤᱱᱟᱹᱜ ᱥᱮᱨᱢᱟ? ᱯᱮᱭᱟ ᱥᱮᱨᱢᱟ᱾ ᱢᱤᱫᱴᱮᱡ ᱫᱚ ᱱᱚᱣᱟ ᱵᱚᱱ ᱧᱮᱞ ᱧᱟᱢᱮᱫ ᱠᱟᱱ, ᱚᱱᱟ ᱠᱷᱚᱱ ᱪᱮᱛᱟᱱ ᱨᱮ ᱢᱮᱱᱟᱜᱼᱟ᱾ ᱟᱨ ᱯᱷᱤᱨ ᱚᱱᱟ ᱛᱮᱥᱟᱨᱟᱜ ᱥᱮᱨᱢᱟ ᱚᱠᱟ ᱨᱮᱫᱚ ᱯᱨᱚᱵᱷᱩᱣᱟᱜ ᱤᱥᱚᱨᱟᱜ ᱥᱤᱝᱦᱟᱥᱚᱱ ᱢᱮᱱᱟᱜᱼᱟ᱾ ᱟᱨ ᱱᱚᱣᱟ ᱛᱟᱞᱟᱨᱮ ᱚᱸᱰᱮ ᱪᱮᱛᱟᱱ ᱠᱷᱚᱱ ᱩᱱᱤ ᱥᱟᱭᱛᱟᱱ ᱫᱚ ᱚᱠᱟᱨᱮ ᱢᱮᱱᱟᱭᱟ? ᱱᱚᱣᱟ ᱧᱮᱞ ᱧᱟᱢᱚᱜ ᱫᱚ ᱵᱟᱝ, ᱱᱚᱣᱟ ᱠᱷᱚᱱ ᱪᱮᱛᱟᱱᱟᱜ ᱨᱮ ᱢᱮᱱᱟᱭᱟ᱾ ᱦᱟᱞᱮᱞᱩᱭᱟ᱾ ᱥᱟᱹᱨᱤ ᱥᱟᱹᱨᱤ ᱢᱟ ᱚᱸᱰᱮ ᱠᱷᱚᱱᱟᱜ ᱜᱮ ᱩᱱᱤ ᱫᱚ ᱧᱩᱨ ᱦᱚᱪᱚ ᱠᱟᱱᱟ, ᱚᱸᱰᱮ ᱟᱴᱠᱟᱣ ᱠᱟᱱᱟ, ᱚᱸᱰᱮ ᱠᱷᱚᱱ ᱜᱮ ᱟᱭᱟᱜ ᱨᱟᱡᱚᱥᱴᱤ ᱪᱟᱞᱟᱣ ᱮᱫᱟ᱾ ᱟᱫᱚ ᱩᱱᱠᱩ ᱥᱚᱸᱜᱮ ᱠᱟᱱᱟ ᱟᱵᱚᱣᱟᱜ ᱛᱟᱯᱟᱢ ᱫᱚ᱾ ᱟᱨ ᱱᱚᱣᱟ ᱨᱮ ᱛᱟᱯᱟᱢ ᱨᱮᱭᱟᱜ ᱵᱚᱱ ᱵᱩᱡᱷᱟᱹᱣ ᱠᱮᱫᱟ, ᱱᱚᱣᱟ ᱨᱮ ᱡᱟᱱ ᱡᱟᱱᱮ ᱠᱟ ᱰᱟᱨ ᱱᱟᱦᱤ ᱨᱟᱦᱛᱟ ᱦᱟᱭ᱾ ᱟᱵᱚᱣᱟᱜ ᱡᱤᱣᱤ ᱪᱟᱞᱟᱜᱼᱟ ᱢᱮᱱᱛᱮ ᱵᱚᱛᱚᱨ ᱵᱟᱝ᱾ ᱛᱟᱯᱟᱢ ᱫᱚ ᱡᱟᱦᱟᱸᱴᱟᱜ ᱜᱮᱞᱟᱝ ᱫᱟᱲᱮ, ᱠᱷᱟᱱᱮ ᱫᱚ ᱩᱱᱤᱢ ᱪᱮᱫ ᱠᱮᱫᱮᱭᱟ, ᱠᱷᱟᱱᱮ ᱫᱚ ᱟᱢᱮᱢ ᱪᱮᱫ ᱦᱚᱪᱚᱭᱮᱱᱟ, ᱵᱟᱝ? ᱚᱱᱟ ᱚᱠᱛᱮ ᱨᱮ ᱯᱟᱥᱮᱡ ᱵᱟᱡᱟᱣ ᱦᱚᱸᱢ ᱵᱟᱡᱟᱣ ᱮᱱᱟ, ᱢᱮᱱᱠᱷᱟᱱ ᱡᱤᱣᱤ ᱱᱚᱥᱴᱚ ᱨᱮᱭᱟᱜ ᱫᱚ ᱵᱚᱛᱚᱨ ᱵᱟᱝ᱾ ᱛᱚ ᱫᱩᱞᱟᱹᱲᱤᱭᱟᱹ ᱠᱚ, ᱛᱮᱦᱮᱧ ᱟᱵᱚ ᱦᱚᱸ ᱚᱱᱠᱟ ᱜᱮ ᱛᱮᱦᱮᱧ ᱛᱤᱱ ᱦᱟᱹᱵᱤᱡ ᱵᱟᱝ ᱧᱟᱢᱚᱜᱼᱟ, ᱩᱱ ᱦᱟᱹᱵᱤᱡ, ᱛᱤᱱ ᱦᱟᱹᱵᱤᱡ ᱵᱟᱹᱧ ᱵᱷᱟᱜᱟᱣ ᱢᱮᱭᱟ, ᱩᱱ ᱦᱟᱹᱵᱤᱡ ᱞᱟᱹᱲᱦᱟᱹᱭ ᱛᱮᱜᱮᱧ ᱛᱟᱦᱮᱱᱟ᱾ ᱤᱥᱚᱨ ᱵᱟᱵᱟ ᱱᱚᱣᱟᱭ ᱞᱟᱹᱭ ᱟᱵᱚᱱ ᱠᱟᱱᱟ᱾ ᱦᱟᱞᱮᱞᱩᱭᱟ᱾ ᱟᱵᱚ ᱵᱤᱨᱩᱫᱽ ᱨᱮ ᱛᱤᱱᱟᱹᱜ ᱡᱤᱭᱚᱱ ᱨᱮ ᱢᱩᱥᱠᱤᱞᱟᱜ ᱦᱤᱡᱩᱜ ᱠᱟᱱᱟ, ᱛᱤᱱᱟᱹᱜ ᱥᱟᱭᱛᱟᱱ ᱵᱟᱹᱨᱤ ᱟᱯᱮ ᱩᱯᱚᱨ ᱨᱮ ᱢᱮᱱᱟᱜᱼᱟ, ᱢᱩᱥᱠᱤᱞᱟᱜ ᱥᱟᱨ ᱥᱮᱸᱜᱮᱞ ᱮ ᱛᱩᱧᱮᱫ ᱠᱟᱱᱟ, ᱢᱮᱱᱮᱫ ᱠᱟᱱᱟ, ᱩᱱ ᱦᱟᱹᱵᱤᱡ ᱤᱧ ᱞᱟᱹᱲᱦᱟᱹᱭᱟ, ᱩᱱ ᱦᱟᱹᱵᱤᱡ ᱤᱧ ᱛᱟᱯᱟᱢᱟ, ᱛᱤᱱ ᱦᱟᱹᱵᱤᱡ ᱵᱟᱹᱧ ᱡᱤᱛᱟᱹᱜ ᱠᱟᱱ, ᱛᱤᱱ ᱦᱟᱹᱵᱤᱡ ᱵᱟᱹᱧ ᱦᱟᱨᱟᱣ ᱢᱮ᱾ ᱢᱮᱱᱠᱷᱟᱱ ᱫᱩᱞᱟᱹᱲᱤᱭᱟᱹ ᱠᱚ, ᱛᱮᱦᱮᱧ ᱡᱤᱥᱩ ᱢᱟᱹᱥᱤ ᱢᱮᱱᱮᱫ ᱠᱟᱱᱟ, ᱟᱯᱮᱭᱟᱜ ᱡᱤᱛᱟᱹᱣ ᱫᱚ ᱠᱷᱟᱹᱴᱤ ᱜᱮ ᱛᱟᱯᱮᱭᱟ᱾ ᱦᱟᱞᱮᱞᱩᱭᱟ᱾